ᱳᱢ ᱥᱟᱱᱛᱤ᱾ 22/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱥᱩᱠ ᱥᱟᱱᱛᱤ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢ ᱫᱚ ᱜᱮᱭᱟᱱ ᱨᱮᱱᱟᱜ ᱠᱟᱹᱢᱤ ᱦᱚᱨᱟᱢ ᱧᱟᱢ ᱟᱠᱟᱣᱱᱟ᱾ ᱠᱟᱹᱢᱤ ᱦᱚᱨᱟ ᱨᱮᱱᱟᱜ ᱚᱱᱟ ᱴᱚᱯᱚᱜ ᱠᱟᱱᱟ ᱢᱚᱱᱮ ᱢᱚᱱᱮ ᱛᱮ ᱵᱷᱟᱹᱵᱤᱛᱚᱜ᱾ ᱱᱚᱣᱟ ᱡᱚᱢᱟᱜ ᱜᱮ ᱡᱷᱚᱛᱚ ᱠᱚ ᱡᱚᱢ ᱚᱪᱚ ᱠᱚᱢ᱾ ᱫᱩᱞᱟᱹᱲ ᱵᱮᱴᱟ, ᱟᱢ ᱫᱚ ᱜᱮᱭᱟᱱ ᱨᱮᱱᱟᱜ ᱠᱟᱹᱢᱤ ᱦᱚᱨᱟᱢ ᱧᱟᱢ ᱟᱠᱟᱣᱱᱟ᱾ ᱠᱟᱹᱢᱤ ᱦᱚᱨᱟ ᱨᱮᱱᱟᱜ ᱚᱱᱟ ᱴᱚᱯᱚᱜ ᱠᱟᱱᱟ ᱢᱚᱱᱮ ᱢᱚᱱᱮ ᱛᱮ ᱵᱷᱟᱹᱵᱤᱛᱚᱜ᱾ ᱱᱚᱣᱟ ᱡᱚᱢᱟᱜ ᱜᱮ ᱡᱷᱚᱛᱚ ᱠᱚ ᱡᱚᱢ ᱚᱪᱚ ᱠᱚᱢ᱾ ᱠᱩᱠᱞᱤ, ᱥᱟᱨᱪᱟ ᱥᱟᱨᱪᱟ ᱵᱷᱤᱛᱟᱹᱨ ᱠᱟᱛᱷᱟ ᱠᱚ ᱚᱠᱟ ᱠᱚ ᱠᱟᱱᱟ? ᱟᱢ ᱫᱚ ᱡᱷᱚᱛᱚ ᱠᱚᱜᱮ ᱚᱠᱟᱴᱟᱜ ᱡᱤᱣᱤ ᱠᱷᱟᱹᱛᱤᱨᱤ ᱠᱚᱨᱟᱣ ᱞᱟᱹᱠᱛᱤ? ᱥᱟᱨᱪᱟ ᱥᱟᱨᱪᱟ ᱵᱷᱤᱛᱟᱹᱨ ᱠᱟᱛᱷᱟ ᱫᱚ ᱚᱠᱟ ᱠᱚ ᱠᱟᱱᱟ? ᱟᱢ ᱫᱚ ᱡᱷᱚᱛᱚ ᱠᱚᱜᱮ ᱚᱠᱟᱴᱟᱜ ᱡᱤᱣᱤ ᱠᱷᱟᱹᱛᱤᱨᱤ ᱠᱚᱨᱟᱣ ᱞᱟᱹᱠᱛᱤ? ᱛᱮᱞᱟ, ᱚᱠᱚᱭ ᱦᱚᱸ ᱵᱟᱹᱠᱤ ᱟᱞᱚ ᱠᱚ ᱛᱟᱦᱮᱱ, ᱵᱟᱵᱟᱦᱟᱜ ᱩᱯᱨᱩᱢ ᱡᱷᱚᱛᱚ ᱜᱮ ᱮᱢᱟ ᱠᱚᱢ᱾ ᱚᱠᱚᱭ ᱦᱚᱸ ᱵᱟᱹᱠᱤ ᱟᱞᱚ ᱠᱚ ᱛᱟᱦᱮᱱ, ᱵᱟᱵᱟᱦᱟᱜ ᱩᱯᱨᱩᱢ ᱡᱷᱚᱛᱚ ᱜᱮ ᱮᱢᱟ ᱠᱚᱢ᱾ ᱱᱚᱣᱟ ᱜᱮ ᱠᱟᱱᱟ ᱥᱟᱨᱪᱟ ᱥᱟᱨᱪᱟ ᱠᱩᱥᱤ ᱡᱚᱢᱟᱜ ᱫᱚ᱾ ᱟᱢ ᱫᱚ ᱥᱟᱹᱨᱤᱢᱚᱛ ᱛᱮ ᱡᱷᱚᱛᱚ ᱠᱚᱜᱮ ᱠᱩᱥᱤ ᱨᱮᱱᱟᱜ ᱡᱚᱢᱟᱜ ᱡᱚᱢ ᱚᱪᱚ ᱠᱚᱢ᱾ ᱵᱮᱦᱚᱫ ᱨᱤᱱᱤᱡ ᱵᱟᱵᱟ ᱛᱟᱞᱟᱛᱮ ᱡᱤᱣᱤ ᱫᱩᱜ ᱨᱮᱱᱟᱜ ᱡᱚᱢᱟᱜ ᱡᱟᱦᱟᱸᱢ ᱧᱟᱢ ᱟᱠᱟᱣᱱᱟ, ᱚᱱᱟ ᱫᱚ ᱡᱷᱚᱛᱚ ᱜᱮ ᱮᱢ ᱟᱠᱟ ᱛᱟᱦᱮᱱ ᱢᱮ᱾ ᱵᱮᱦᱚᱫ ᱨᱤᱱᱤᱡ ᱵᱟᱵᱟ ᱛᱟᱞᱟᱛᱮ ᱡᱤᱣᱤ ᱫᱩᱜ ᱨᱮᱱᱟᱜ ᱡᱚᱢᱟᱜ ᱡᱟᱦᱟᱸᱢ ᱧᱟᱢ ᱟᱠᱟᱣᱱᱟ, ᱚᱱᱟ ᱫᱚ ᱡᱷᱚᱛᱚ ᱜᱮ ᱮᱢ ᱟᱠᱟ ᱛᱟᱦᱮᱱ ᱢᱮ᱾ ᱡᱷᱚᱛᱚᱣᱟᱜ ᱛᱮ ᱥᱩᱠ ᱨᱮ ᱛᱟᱦᱮᱱ ᱢᱮ᱾ ᱡᱷᱚᱛᱚ ᱠᱚᱜᱮ ᱜᱮᱭᱟᱱ ᱥᱮᱞᱮᱫᱚᱜ ᱨᱮᱱᱟᱜ ᱯᱷᱟᱥᱴ ᱠᱞᱟᱥ ᱡᱚᱢᱟᱜ ᱡᱚᱢ ᱚᱪᱚ ᱠᱚᱢ᱾ ᱱᱚᱣᱟ ᱜᱮ ᱠᱟᱱᱟ ᱡᱷᱚᱛᱚ ᱠᱷᱚᱱᱟᱜ ᱟᱹᱰᱤ ᱵᱩᱜᱮ ᱡᱤᱣᱤ ᱥᱟᱹᱜᱟᱹᱭ ᱠᱷᱟᱹᱛᱨᱤ᱾ ᱱᱚᱣᱟ ᱜᱮ ᱡᱷᱚᱛᱚ ᱠᱷᱚᱱᱟᱜ ᱟᱹᱰᱤ ᱵᱩᱜᱮ ᱡᱤᱣᱤ ᱥᱟᱹᱜᱟᱹᱭ ᱠᱷᱟᱹᱛᱨᱤ ᱠᱟᱱᱟ᱾ ᱡᱷᱚᱛᱚᱣᱟᱜ ᱛᱮ ᱥᱩᱠ ᱨᱮ ᱛᱟᱦᱮᱱ ᱢᱮ᱾ ᱡᱷᱚᱛᱚ ᱠᱚᱜᱮ ᱜᱮᱭᱟᱱ ᱥᱮᱞᱮᱫ ᱨᱮᱱᱟᱜ ᱯᱷᱟᱥᱴ ᱠᱞᱟᱥ ᱡᱚᱢᱟᱜ ᱡᱚᱢ ᱚᱪᱚ ᱠᱚᱢ᱾ ᱱᱚᱣᱟ ᱜᱮ ᱠᱟᱱᱟ, ᱱᱚᱣᱟ ᱜᱮ ᱡᱷᱚᱛᱚ ᱠᱷᱚᱱᱟᱜ ᱟᱹᱰᱤ ᱵᱩᱜᱮ ᱡᱤᱣᱤ ᱥᱟᱹᱜᱟᱹᱭ ᱠᱷᱟᱹᱛᱨᱤ ᱠᱟᱱᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱡᱤᱣᱤ ᱫᱚ ᱵᱷᱟᱹᱭ ᱵᱷᱟᱹᱭ ᱜᱮ ᱧᱮᱞᱚᱜ ᱨᱮᱱᱟᱜ ᱯᱟᱹᱨᱠᱟᱹᱣ ᱠᱚᱨᱟᱣ ᱦᱩᱭᱩᱜᱼᱟ᱾ ᱡᱤᱣᱤ ᱫᱚ ᱵᱷᱟᱹᱭ ᱵᱷᱟᱹᱭ ᱜᱮ ᱧᱮᱞᱚᱜ ᱨᱮᱱᱟᱜ ᱯᱟᱹᱨᱠᱟᱹᱣ ᱠᱚᱨᱟᱣ ᱦᱩᱭᱩᱜᱼᱟ᱾ ᱱᱤᱡᱮ ᱜᱮ ᱡᱤᱣᱤ ᱟᱹᱭᱠᱟᱹᱣ ᱢᱮ, ᱵᱷᱟᱹᱭ ᱵᱷᱟᱹᱭ ᱜᱮ ᱜᱮᱭᱟᱱ ᱮᱢᱟ ᱠᱚᱢ᱾ ᱢᱟᱨᱟᱝ ᱵᱤᱨ ᱵᱮᱱᱟᱣ ᱢᱮ, ᱱᱚᱣᱟ ᱟᱹᱨᱤ ᱜᱮ ᱵᱟᱛᱟᱣ ᱢᱮ᱾ ᱡᱤᱣᱤ ᱫᱚ ᱵᱷᱟᱹᱭ ᱵᱷᱟᱹᱭ ᱜᱮ ᱧᱮᱞᱚᱜ ᱨᱮᱱᱟᱜ ᱯᱟᱹᱨᱠᱟᱹᱣ ᱠᱚᱨᱟᱣ ᱢᱮ, ᱯᱟᱹᱨᱠᱟᱹᱣ ᱠᱚᱨᱟᱣ ᱦᱩᱭᱩᱜᱼᱟ᱾ ᱱᱤᱡᱮ ᱜᱮ ᱡᱤᱣᱤ ᱟᱹᱭᱠᱟᱹᱣ ᱢᱮ, ᱵᱷᱟᱹᱭ ᱵᱷᱟᱹᱭ ᱜᱮ ᱜᱮᱭᱟᱱ ᱮᱢᱟ ᱠᱚᱢ᱾ ᱢᱟᱨᱟᱝ ᱵᱤᱨ ᱵᱮᱱᱟᱣ ᱢᱮ, ᱱᱚᱣᱟ ᱟᱹᱨᱤ ᱜᱮ ᱵᱟᱛᱟᱣ ᱢᱮ᱾ ᱫᱚᱥᱟᱨ, ᱟᱢ ᱡᱩᱫᱤ ᱡᱟᱦᱟᱸᱭ ᱩᱞᱴᱟᱹ ᱥᱩᱞᱴᱟᱹ ᱠᱟᱛᱷᱟ ᱠᱚ ᱢᱮᱛᱟᱢᱟ, ᱛᱚ ᱟᱢ ᱫᱚ ᱛᱷᱤᱨ ᱛᱟᱦᱮᱱ ᱢᱮ᱾ ᱛᱷᱟᱭᱚ ᱵᱟᱨ ᱛᱤ ᱛᱮ ᱫᱟᱞ ᱞᱮᱱ ᱟᱱᱟᱝ ᱥᱟᱰᱮᱜᱼᱟ᱾ ᱢᱤᱫ ᱦᱚᱲ ᱜᱮ ᱢᱚᱪᱟ ᱛᱮᱭ ᱛᱷᱟᱭᱚ ᱠᱮᱫᱼᱟᱭ ᱟᱨ ᱢᱤᱫ ᱦᱚᱲ ᱫᱚ ᱛᱷᱤᱨ ᱠᱚᱜᱼᱟᱭ, ᱛᱚ ᱟᱡ ᱦᱚᱸ ᱟᱡ ᱛᱮᱜᱮ ᱛᱷᱤᱨ ᱱᱟᱯᱚᱲ ᱠᱚᱜᱼᱟᱭ᱾ ᱟᱢ ᱡᱩᱫᱤ ᱡᱟᱦᱟᱸᱭ ᱩᱞᱴᱟᱹ ᱥᱩᱞᱴᱟᱹ ᱠᱟᱛᱷᱟ ᱠᱚ ᱢᱮᱛᱟᱢᱟ, ᱛᱚ ᱟᱢ ᱫᱚ ᱛᱷᱤᱨ ᱛᱟᱦᱮᱱ ᱢᱮ᱾ ᱛᱷᱟᱭᱚ ᱵᱟᱨ ᱛᱤ ᱛᱮ ᱫᱟᱞ ᱞᱮᱱ ᱟᱱᱟᱝ ᱜᱮ ᱥᱟᱰᱮᱜᱼᱟ᱾ ᱢᱤᱫ ᱦᱚᱲ ᱜᱮ ᱢᱚᱪᱟ ᱛᱮᱭ ᱛᱷᱟᱭᱚ ᱠᱮᱫᱼᱟ, ᱟᱨ ᱢᱤᱫ ᱦᱚᱲ ᱫᱚ ᱛᱷᱤᱨ ᱠᱚᱜᱼᱟᱭ, ᱛᱚ ᱟᱡ ᱦᱚᱸ ᱟᱡ ᱛᱮᱜᱮ ᱛᱷᱤᱨ ᱱᱟᱯᱩᱲ ᱠᱚᱜᱼᱟᱭ᱾ ᱛᱷᱩᱢ, ᱚᱢᱨᱤᱛ ᱵᱮᱲᱟ ᱨᱮᱱᱟᱜ ᱠᱟᱴᱷᱟᱢᱟ ᱠᱚ ᱛᱟᱞᱟᱛᱮ ᱥᱟᱨᱟᱫᱤᱱ ᱨᱮᱱᱟᱜ ᱫᱤᱱ ᱪᱟᱨᱪᱟ ᱞᱮᱠᱷᱟ ᱠᱚ ᱴᱷᱤᱠ ᱫᱚᱦᱚ ᱟᱹᱱᱤᱡ ᱥᱚᱦᱚᱡᱽ ᱯᱩᱨᱟᱹ ᱥᱟᱹᱛ ᱵᱷᱟᱹᱵᱤᱜ ᱢᱮ᱾ ᱚᱢᱨᱤᱛ ᱵᱮᱲᱟ ᱨᱮᱱᱟᱜ ᱠᱟᱴᱷᱢᱟ ᱠᱚ ᱛᱟᱞᱟᱛᱮ ᱥᱟᱨᱟᱫᱤᱱ ᱨᱮᱱᱟᱜ ᱫᱤᱱ ᱪᱟᱨᱪᱟ ᱞᱮᱠᱷᱟ ᱠᱚ ᱴᱷᱤᱠ ᱫᱚᱦᱚ ᱟᱹᱱᱤᱡ ᱥᱚᱦᱚᱡᱽ ᱯᱩᱨᱟᱹ ᱥᱟᱹᱛ ᱵᱷᱟᱹᱵᱤᱜ ᱢᱮ᱾ ᱡᱮᱞᱮᱠᱟ ᱨᱮᱞ ᱜᱟᱹᱰᱤ ᱯᱟᱹᱛ ᱪᱮᱛᱟᱱ ᱨᱮᱠᱚ ᱛᱮᱸᱜᱚᱭᱟ, ᱛᱚ ᱟᱡ ᱟᱡ ᱛᱮᱜᱮ ᱰᱟᱦᱟᱨ ᱨᱮ ᱪᱟᱞᱟᱣ ᱟᱠᱟ ᱛᱟᱦᱮᱱᱟ᱾ ᱱᱚᱝᱠᱟ ᱜᱮ ᱫᱤᱱᱟᱹᱢ ᱚᱢᱨᱤᱛ ᱵᱮᱲᱟ ᱨᱮ ᱩᱭᱦᱟᱹᱨ ᱨᱮᱱᱟᱜ ᱜᱟᱨ ᱨᱮ ᱛᱮᱸᱜᱚᱱ ᱢᱮ᱾ ᱚᱢᱨᱤᱛ ᱵᱮᱲᱟ ᱴᱷᱤᱠ ᱛᱟᱦᱮᱱᱟ ᱛᱚ ᱥᱟᱨᱟ ᱫᱤᱱ ᱴᱷᱤᱠ ᱜᱮ ᱛᱟᱦᱮᱱᱟ᱾ ᱚᱢᱨᱤᱛ ᱵᱮᱲᱟ ᱨᱮᱱᱟᱜ ᱠᱟᱹᱢᱤ ᱦᱚᱨᱟ ᱠᱚ ᱥᱟᱹᱦᱤᱜᱼᱟ ᱛᱚ ᱥᱟᱨᱪᱟ ᱥᱚᱛ ᱥᱚᱯᱚᱦᱚᱫ ᱧᱟᱢᱚᱜᱼᱟ ᱟᱨ ᱯᱩᱨᱟᱹ ᱥᱟᱹᱛ ᱦᱚᱸ ᱥᱚᱨᱚᱲ ᱦᱩᱭ ᱩᱛᱟᱹᱨᱚᱜᱼᱟ᱾ ᱡᱟᱦᱟᱸᱭ ᱡᱚᱛᱷᱟᱛ ᱵᱟᱵᱟᱦᱟᱜ ᱩᱭᱦᱟᱹᱨ ᱟᱨ ᱥᱟᱹᱨᱤ ᱢᱚᱛ ᱨᱮᱱᱟᱜ ᱜᱟᱨ ᱨᱮᱱᱟᱜ ᱵᱷᱤᱛᱟᱹᱨ ᱨᱮ ᱛᱟᱦᱮᱱᱟᱭ, ᱜᱟᱨ ᱨᱮᱱᱟᱜ ᱵᱷᱤᱛᱟᱹᱨ ᱨᱮ ᱛᱟᱦᱮᱱ ᱟᱹᱱᱤᱡ ᱱᱚᱝᱠᱟᱱ ᱥᱟᱨᱪᱟ ᱪᱷᱤᱛᱟᱹ ᱜᱮ ᱱᱤᱥᱥᱟᱹᱥ ᱱᱤᱥᱥᱟᱹᱥ ᱨᱮ ᱨᱟᱢᱟᱜ ᱩᱭᱦᱟᱹᱨ ᱨᱮᱱᱟᱜ ᱥᱟᱰᱮ ᱜᱮ ᱦᱮᱡ ᱟᱭᱟ᱾ ᱡᱟᱦᱟᱸᱭ ᱡᱚᱛᱷᱟᱛ ᱵᱟᱵᱟᱦᱟᱜ ᱩᱭᱦᱟᱹᱨ ᱟᱨ ᱥᱟᱹᱨᱤ ᱢᱚᱛ ᱨᱮᱱᱟᱜ ᱜᱟᱨ ᱨᱮᱱᱟᱜ ᱵᱷᱤᱛᱟᱹᱨ ᱨᱮ ᱛᱟᱦᱮᱱ ᱟᱹᱱᱤᱡ ᱱᱚᱝᱠᱟᱱ ᱥᱟᱨᱪᱟ ᱪᱷᱤᱛᱟᱹ ᱜᱮ ᱱᱤᱥᱥᱟᱹᱥ ᱱᱤᱥᱥᱟᱹᱥ ᱨᱮ ᱨᱟᱢᱟᱜ ᱩᱭᱦᱟᱹᱨ ᱨᱮᱱᱟᱜ ᱥᱟᱰᱮ ᱜᱮ ᱦᱮᱡ ᱟᱭᱟ᱾ ᱦᱤᱛᱞᱟᱹᱭ, ᱵᱟᱵᱟᱦᱟᱜ ᱜᱚᱲᱚ ᱠᱚ ᱥᱟᱵ ᱧᱟᱢ ᱮᱢ ᱠᱷᱚᱡᱽ ᱠᱟᱱ ᱠᱷᱟᱱ ᱵᱩᱫᱽᱫᱷᱤ ᱛᱟᱢ ᱢᱤᱫ ᱴᱷᱮᱱ ᱡᱟᱣᱨᱟᱭ ᱢᱮ᱾ ᱵᱟᱵᱟᱦᱟᱜ ᱜᱚᱲᱚ ᱠᱚ ᱥᱟᱵ ᱧᱟᱢ ᱮᱢ ᱠᱷᱚᱡᱽ ᱠᱟᱱ ᱠᱷᱟᱱ ᱵᱩᱫᱽᱫᱷᱤ ᱛᱟᱢ ᱢᱤᱫ ᱴᱷᱮᱱ ᱡᱟᱣᱨᱟᱭ ᱢᱮ᱾ ᱚᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱚᱢ ᱥᱟᱱᱛᱤ᱾